ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱟᱥᱚᱜ ᱠᱟᱱᱟᱞᱮ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ, ᱤᱥᱥᱚᱨ ᱟᱭᱟᱜ ᱫᱟᱭᱟ ᱞᱟᱛᱟᱨ ᱨᱮᱭ ᱫᱚᱦᱚ ᱠᱟᱜ ᱯᱮᱭᱟ᱾ ᱟᱨ ᱛᱤᱦᱤᱧ ᱢᱤᱫᱴᱮᱱ ᱟᱹᱰᱤ ᱢᱟᱨᱟᱝ ᱟᱹᱛ ᱟᱨ ᱚᱠᱛᱮ ᱟᱨ ᱱᱚᱣᱟ ᱢᱤᱫᱴᱮᱱ ᱢᱚᱡᱽ ᱥᱚᱢᱚᱭ ᱟᱨ ᱚᱠᱛᱮ ᱮᱢ ᱠᱟᱱᱟ ᱟᱢᱟᱜ ᱡᱤᱭᱚᱱ ᱨᱮ, ᱚᱠᱟ ᱫᱚ ᱛᱤᱦᱤᱧ ᱱᱚᱣᱟ ᱵᱷᱤᱰᱤᱭᱳ ᱟᱢᱮᱢ ᱧᱮᱞ ᱫᱟᱲᱮᱭᱟᱜ ᱠᱟᱱ, ᱚᱠᱟ ᱫᱚ ᱤᱥᱥᱚᱨᱟᱜ ᱠᱟᱛᱷᱟ ᱛᱤᱦᱤᱧ ᱧᱟᱢᱚᱜᱚᱜ ᱠᱟᱱ᱾ ᱮᱱᱛᱮᱫ ᱱᱚᱝᱠᱟᱱᱟᱜ ᱫᱚ ᱟᱹᱰᱤ ᱜᱮ ᱠᱚᱢ ᱧᱟᱢᱚᱜ ᱠᱟᱱᱟ, ᱟᱨ ᱱᱚᱝᱠᱟᱱᱟᱜ ᱥᱮ ᱟᱹᱰᱤ ᱠᱚᱢ ᱜᱮᱠᱚ ᱥᱮᱱ ᱛᱤᱭᱳᱜ ᱫᱟᱲᱮᱭᱟᱜ ᱠᱟᱱᱟ, ᱟᱨ ᱱᱚᱝᱠᱟᱱᱟᱜ ᱫᱚ ᱟᱹᱰᱤ ᱠᱚᱢ ᱜᱮᱠᱚ ᱪᱮᱫ ᱫᱟ᱾ ᱪᱮᱫ ᱢᱟᱠᱚ ᱪᱮᱫ ᱮᱫ ᱠᱟᱱ ᱜᱮ ᱛᱤᱦᱤᱧᱟᱜ ᱱᱚᱣᱟ ᱥᱳᱥᱟᱞ ᱢᱤᱰᱤᱭᱟ ᱚᱠᱛᱮ ᱥᱚᱢᱚᱭ ᱨᱮ, ᱱᱚᱣᱟ ᱱᱮᱴᱣᱟᱨᱠᱤᱝ ᱥᱚᱢᱚᱭ ᱨᱮ ᱟᱭᱢᱟ ᱦᱚᱲ ᱟᱭᱢᱟ ᱨᱚᱠᱚᱢᱟᱜ ᱠᱚ ᱪᱮᱫ ᱫᱟ᱾ ᱚᱠᱚᱭ ᱫᱚ ᱵᱟᱹᱲᱤᱡᱟᱜ ᱪᱮᱪᱮᱫ ᱨᱮᱜᱮ ᱢᱮᱱᱟᱭᱟ, ᱟᱹᱰᱤ ᱩᱥᱟᱹᱨᱟ ᱠᱚ ᱪᱮᱫ ᱜᱚᱫ ᱫᱟ᱾ ᱢᱮᱱᱠᱷᱟᱱ ᱛᱤᱦᱤᱧ ᱫᱷᱚᱨᱚᱢ ᱨᱮᱭᱟᱜ ᱠᱟᱛᱷᱟ ᱠᱚ, ᱛᱤᱦᱤᱧ ᱢᱤᱫᱴᱮᱡ ᱵᱟᱧᱪᱟᱣ ᱨᱮᱭᱟᱜ ᱠᱟᱛᱷᱟ ᱠᱚᱫᱚ ᱟᱹᱰᱤ ᱠᱚᱢ ᱜᱮ ᱟᱨ ᱟᱹᱰᱤ ᱠᱷᱟᱡ ᱜᱮᱠᱚ ᱪᱮᱫ ᱫᱟᱲᱮᱭᱟᱜ ᱠᱟᱱᱟ, ᱵᱟᱠᱚ ᱥᱮᱱ ᱛᱤᱭᱳᱜ ᱫᱟᱲᱮᱭᱟᱜ ᱠᱟᱱᱟ ᱚᱱᱟ ᱴᱷᱟᱹᱭ ᱟᱨ ᱚᱱᱟ ᱡᱟᱭᱜᱟ ᱦᱟᱹᱵᱤᱡ ᱫᱚ᱾ ᱚᱱᱟ ᱞᱟᱹᱜᱤᱫ ᱛᱮ ᱨᱮᱸᱜᱮᱡᱚᱜ, ᱟᱛᱢᱤᱠ ᱨᱮᱸᱜᱮᱡᱚᱜ ᱦᱩᱭᱩᱜ ᱟᱹᱰᱤ ᱡᱟᱹᱨᱩᱲ ᱠᱟᱱᱟ᱾ ᱚᱱᱟ ᱞᱟᱹᱜᱤᱫ ᱛᱮ ᱤᱥᱥᱚᱨᱟᱜ ᱠᱟᱛᱷᱟ ᱠᱚ ᱞᱟᱹᱜᱤᱫ ᱢᱤᱫᱴᱤᱡ ᱨᱮᱸᱜᱮᱡ ᱦᱩᱭᱩᱜ ᱟᱹᱰᱤ ᱡᱟᱹᱨᱩᱲ ᱠᱟᱱᱟ᱾ ᱟᱫᱚ ᱟᱢᱟᱜ ᱡᱤᱭᱚᱱ ᱛᱮᱦᱮᱧ ᱪᱮᱫ ᱞᱮᱠᱟ ᱠᱟᱱᱟ? ᱪᱮᱫ ᱟᱛᱢᱤᱠ ᱨᱮᱸᱜᱮᱡ ᱟᱢᱨᱮ ᱢᱮᱱᱟᱜᱼᱟ? ᱢᱟᱲᱟᱝ ᱨᱮ ᱱᱚᱣᱟ ᱦᱩᱫᱤᱥ ᱞᱮᱢ᱾ ᱛᱮᱦᱮᱧ ᱤᱥᱥᱚᱨᱟᱜ ᱠᱟᱛᱷᱟ ᱠᱚ ᱟᱢ ᱧᱟᱢ ᱥᱟᱱᱟᱭᱮᱫ ᱢᱮ ᱠᱟᱱᱟ? ᱛᱮᱦᱮᱧ ᱚᱱᱠᱟᱱᱟᱜ ᱦᱩᱫᱤᱥ ᱦᱮᱡ ᱠᱟᱣᱟᱫ ᱢᱮᱭᱟ ᱟᱢ? ᱢᱟᱲᱟᱝ ᱨᱮ ᱱᱚᱣᱟ ᱟᱢ ᱛᱮᱦᱮᱧ ᱦᱩᱫᱤᱥ ᱞᱮᱢ, ᱛᱚᱵᱮ ᱟᱹᱱᱤᱡ ᱛᱮᱦᱮᱧ ᱱᱚᱝᱠᱟᱱᱟᱜ ᱵᱷᱤᱰᱤᱭᱳ ᱧᱮᱞ ᱥᱮᱫ ᱪᱟᱞᱟᱜ ᱢᱮ᱾ ᱡᱩᱫᱤ ᱟᱢᱨᱮ ᱟᱛᱢᱤᱠ ᱨᱮᱸᱜᱮᱡ ᱢᱮᱱᱟᱜ ᱠᱷᱟᱡ, ᱥᱟᱹᱨᱤᱜᱮ ᱚᱱᱟ ᱴᱷᱤᱠᱟᱹᱱᱟ ᱦᱟᱹᱵᱤᱡ, ᱚᱱᱟ ᱴᱷᱟᱹᱭ ᱦᱟᱹᱵᱤᱡ, ᱚᱱᱟ ᱪᱩᱲᱟᱹ ᱦᱟᱹᱵᱤᱡ ᱟᱢᱮᱢ ᱥᱮᱱ ᱫᱟᱲᱮᱭᱟᱜᱼᱟ, ᱚᱠᱟ ᱨᱮᱫᱚ ᱤᱥᱥᱚᱨᱟᱜ ᱫᱩᱞᱟᱹᱲ ᱢᱮᱱᱟᱜᱼᱟ, ᱚᱠᱟ ᱨᱮᱫᱚ ᱤᱥᱥᱚᱨᱟᱜ ᱵᱟᱧᱪᱟᱣ ᱛᱮᱫ ᱢᱮᱱᱟᱜᱼᱟ, ᱟᱢ ᱚᱸᱰᱮᱢ ᱛᱤᱭᱟᱹᱜᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮᱵᱚᱱ ᱪᱮᱫᱟ, ᱱᱚᱣᱟ ᱢᱟᱹᱥᱤ ᱡᱤᱭᱚᱱ ᱨᱮ ᱵᱟᱹᱲᱤᱡᱟᱜ ᱠᱚ ᱛᱩᱞᱩᱡ ᱞᱟᱹᱲᱦᱟᱹᱭ ᱞᱟᱹᱜᱤᱫ ᱪᱮᱫ ᱞᱮᱠᱟ ᱞᱟᱹᱲᱦᱟᱹᱭ ᱨᱮᱭᱟᱜ ᱥᱟᱯᱟᱵ, ᱢᱮᱛᱟᱜ ᱢᱮ ᱟᱢᱟᱜ ᱚᱥᱛᱨᱚ, ᱪᱮᱫ ᱞᱮᱠᱟᱛᱮ ᱟᱢ ᱫᱚᱢ ᱨᱟᱠᱟᱵᱟ, ᱪᱮᱫ ᱞᱮᱠᱟᱛᱮ ᱚᱱᱟ ᱥᱟᱵ ᱠᱟᱛᱮ ᱟᱢ ᱩᱱᱤ ᱵᱟᱹᱭᱨᱤ, ᱚᱠᱚᱭ ᱫᱚ ᱟᱢᱨᱮᱱ ᱵᱟᱹᱲᱤᱡ ᱡᱤᱣᱤ, ᱚᱠᱚᱭ ᱫᱚ ᱟᱢᱟᱜ ᱡᱤᱭᱚᱱ ᱱᱚᱥᱴᱚᱭ ᱥᱟᱱᱟᱭᱮᱫᱮ ᱠᱟᱱ, ᱩᱱᱤ ᱥᱚᱭᱛᱟᱱ ᱪᱤᱠᱟᱛᱮᱢ ᱞᱟᱜᱟᱭᱮᱭᱟ ᱟᱨ ᱪᱮᱫ ᱞᱮᱠᱟᱛᱮ ᱩᱱᱤ ᱛᱩᱞᱩᱡ ᱮᱢ ᱞᱟᱹᱲᱦᱟᱹᱭᱟ, ᱚᱱᱟ ᱵᱟᱵᱚᱛ ᱨᱮ ᱛᱮᱦᱮᱧᱟᱜ ᱱᱚᱣᱟ ᱵᱷᱤᱰᱤᱭᱳ ᱨᱮ ᱟᱢᱮᱢ ᱵᱟᱰᱟᱭᱟ᱾ ᱟᱫᱚ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭ ᱡᱚᱝ ᱴᱤᱢ, ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱤᱥᱥᱚᱨᱟᱜ ᱠᱟᱛᱷᱟ ᱠᱚ ᱡᱟᱣ ᱜᱮᱢ ᱧᱟᱢᱟ᱾ ᱱᱚᱣᱟ ᱴᱤᱢ ᱫᱚ ᱢᱤᱫᱴᱮᱡ ᱠᱚᱭ ᱡᱚᱝ ᱴᱤᱢ ᱠᱟᱱᱟ ᱟᱨ ᱡᱟᱣ ᱜᱮ ᱠᱚᱭ ᱡᱚᱝ 24 ᱜᱷᱚᱱᱴᱟ ᱟᱨ ᱯᱩᱨᱟᱹ ᱵᱚᱪᱷᱚᱨ ᱠᱚᱭ ᱡᱚᱝ ᱨᱮᱭᱟᱜ ᱫᱮᱣᱟ ᱥᱮᱣᱟ ᱪᱟᱞᱟᱜ ᱠᱟᱱᱟ᱾ ᱟᱫᱚ ᱟᱢ ᱡᱟᱦᱟᱸ ᱴᱷᱟᱹᱭ ᱠᱷᱚᱡ ᱜᱮ, ᱡᱟᱦᱟᱸ ᱡᱟᱭᱜᱟ ᱠᱷᱚᱡ ᱜᱮ ᱱᱚᱣᱟ ᱵᱷᱤᱰᱤᱭᱳᱢ ᱧᱮᱞ ᱫᱟ, ᱢᱟ ᱥᱟᱵᱥᱠᱨᱟᱭᱤᱵ ᱠᱟᱢ᱾ ᱤᱥᱚᱨᱟᱜ ᱠᱟᱛᱷᱟ ᱫᱚ ᱟᱢ ᱞᱟᱹᱜᱤᱫ ᱦᱚᱸ ᱟᱹᱰᱤ ᱡᱟᱹᱨᱩᱲᱟᱜ ᱠᱟᱱᱟ᱾ ᱤᱥᱚᱨᱟᱜ ᱠᱟᱛᱷᱟ ᱫᱚ ᱟᱢ ᱞᱟᱹᱜᱤᱫ ᱟᱹᱰᱤ ᱡᱟᱹᱨᱩᱲᱟᱜ ᱠᱟᱱᱟ᱾ ᱪᱮᱫᱟᱜ ᱛᱮ ᱛᱮᱦᱮᱧ ᱠᱟᱞᱟᱝ ᱰᱩᱞᱟᱝ ᱡᱤᱭᱚᱱ ᱢᱮᱱᱟᱜ ᱛᱟᱢᱟ᱾ ᱪᱮᱫᱟᱜ ᱛᱮ ᱤᱥᱚᱨ ᱛᱮᱦᱮᱧ ᱟᱢ ᱧᱟᱢ ᱥᱟᱱᱟᱭᱮᱫ ᱢᱮ ᱠᱟᱱᱟ᱾ ᱱᱚᱣᱟ ᱵᱷᱟᱵᱽᱱᱟ ᱟᱠᱟᱱ ᱡᱤᱭᱚᱱ ᱠᱷᱚᱡ ᱟᱢ ᱨᱟᱠᱟᱵ ᱥᱟᱱᱟᱭᱮᱫ ᱢᱮ ᱠᱟᱱᱟ᱾ ᱱᱚᱣᱟ ᱫᱩᱠ ᱟᱠᱟᱱ ᱡᱤᱭᱚᱱ ᱠᱷᱚᱡ ᱟᱢ ᱨᱟᱠᱟᱵ ᱥᱟᱱᱟᱭᱮᱫ ᱢᱮ ᱠᱟᱱᱟ᱾ ᱟᱢ ᱦᱚᱸ ᱢᱤᱫᱴᱤᱡ ᱥᱟᱹᱫᱷᱤᱱ ᱡᱤᱭᱚᱱ ᱧᱟᱢ ᱥᱟᱱᱟᱭᱮᱫ ᱢᱮ ᱠᱟᱱᱟ, ᱡᱮᱢᱚᱱ ᱤᱧ ᱦᱚᱸ ᱥᱟᱹᱫᱷᱤᱱ ᱛᱮ ᱤᱥᱚᱨᱤᱧ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ᱾ ᱟᱫᱚ ᱱᱚᱣᱟ ᱨᱮᱦᱮ ᱨᱮᱦᱮ ᱡᱤᱭᱚᱱ, ᱟᱫᱚ ᱱᱚᱣᱟ ᱵᱷᱟᱵᱽᱱᱟ ᱟᱠᱟᱱ ᱡᱤᱭᱚᱱ, ᱟᱫᱚ ᱱᱚᱣᱟ ᱨᱮᱸᱜᱮᱡ ᱛᱮᱛᱟᱝ ᱡᱤᱭᱚᱱ ᱠᱷᱚᱡ ᱛᱤᱥ ᱥᱟᱹᱫᱷᱤᱱ ᱟᱠᱟᱱ ᱡᱤᱭᱚᱱ ᱫᱚ ᱦᱩᱭᱩᱜ ᱛᱤᱧᱟᱹ? ᱥᱮ ᱱᱚᱣᱟ ᱨᱮᱭᱟᱜ ᱢᱤᱫᱴᱤᱡ ᱜᱩᱞᱟᱢ ᱨᱮᱜᱮᱧ ᱛᱟᱦᱮᱱᱟ? ᱡᱟᱣᱜᱮ ᱯᱩᱨᱟᱹ ᱵᱚᱪᱷᱚᱨ ᱟᱯᱮᱭᱟᱜ ᱜᱷᱟᱨᱚᱸᱡᱽ ᱨᱮ ᱚᱠᱚᱭ ᱪᱚ ᱚᱠᱚᱭ ᱠᱚ ᱨᱩᱣᱟᱹᱜ ᱠᱟᱱ ᱜᱮᱭᱟ᱾ ᱛᱚᱵᱮ ᱵᱟᱲᱟᱭ ᱠᱟᱜ ᱢᱮ, ᱵᱟᱹᱲᱤᱡ ᱡᱤᱣ ᱫᱚ, ᱥᱚᱭᱛᱟᱱ ᱫᱚ ᱟᱯᱮ ᱫᱚᱭ ᱜᱩᱞᱟᱢ ᱠᱟᱜ ᱯᱮᱭᱟ᱾ ᱟᱢᱟᱜ ᱜᱷᱟᱨᱚᱸᱡᱽ ᱫᱚ ᱜᱩᱞᱟᱢᱮ ᱵᱮᱱᱟᱣ ᱠᱟᱜᱼᱟ᱾ ᱟᱢᱟᱜ ᱜᱷᱟᱨᱚᱸᱡᱽ ᱫᱚ ᱟᱭᱟᱜ ᱠᱟᱥᱴᱟᱰᱤ ᱨᱮᱭ ᱫᱚᱦᱚ ᱠᱟᱜᱼᱟ᱾ ᱡᱩᱫᱤ ᱡᱟᱣᱜᱮ ᱢᱩᱥᱠᱤᱞ ᱟᱨ ᱵᱷᱟᱵᱽᱱᱟ ᱪᱤᱱᱛᱟᱹ ᱨᱮᱜᱮ ᱟᱢᱟᱜ ᱯᱩᱨᱟᱹ ᱵᱚᱪᱷᱚᱨ ᱵᱤᱛᱟᱹᱜ ᱠᱟᱱ ᱠᱷᱟᱡ, ᱛᱚᱵᱮ ᱵᱟᱰᱟᱭ ᱠᱟᱜ ᱢᱮ, ᱟᱢᱟᱜ ᱜᱷᱟᱨᱚᱸᱡᱽ ᱫᱚᱭ ᱡᱟᱠᱲᱟᱣ ᱠᱟᱜᱼᱟ᱾ ᱟᱨ ᱚᱸᱰᱮ ᱜᱮ ᱩᱱᱤᱭᱟᱜ ᱨᱟᱡᱽᱯᱟᱴ ᱫᱚ ᱪᱟᱞᱟᱜ ᱠᱟᱱᱟ᱾ ᱩᱱᱤ ᱪᱮᱫ ᱮ ᱦᱩᱠᱩᱢ ᱫᱟ ᱥᱚᱭᱛᱟᱱ, ᱚᱱᱠᱟ ᱞᱮᱠᱟ ᱟᱢᱟᱜ ᱜᱷᱟᱨᱚᱸᱡᱽ ᱨᱮ ᱦᱩᱭᱩᱜ ᱠᱟᱱᱟ᱾ ᱟᱫᱚ ᱪᱮᱫ ᱛᱮᱦᱮᱧ ᱱᱚᱝᱠᱟᱱᱟᱜ ᱯᱚᱨᱤᱥᱛᱷᱤᱛᱤ ᱠᱷᱚᱡ, ᱱᱚᱝᱠᱟᱱᱟᱜ ᱚᱵᱚᱥᱛᱷᱟ ᱠᱷᱚᱡ ᱟᱢ ᱨᱟᱠᱟᱵ ᱥᱟᱱᱟᱭᱮᱫ ᱢᱮ ᱠᱟᱱᱟ? ᱛᱚᱵᱮ ᱤᱥᱚᱨᱟᱜ ᱠᱟᱛᱷᱟ ᱫᱷᱮᱭᱟᱱ ᱛᱮ ᱟᱸᱡᱚᱢ ᱢᱮ᱾ ᱪᱮᱫᱟᱜ ᱛᱮ ᱛᱮᱦᱮᱧ ᱩᱱᱤ ᱥᱚᱭᱛᱟᱱ ᱛᱩᱞᱩᱡ ᱪᱮᱫ ᱞᱮᱠᱟᱢ ᱞᱟᱹᱲᱦᱟᱹᱭᱟ ᱟᱨ ᱪᱮᱫ ᱚᱥᱛᱨᱚ ᱨᱟᱠᱟᱵ ᱦᱩᱭᱩᱜ ᱛᱟᱢᱟ, ᱪᱮᱫ ᱞᱮᱠᱟᱱᱟᱜ ᱞᱟᱹᱲᱦᱟᱹᱭ ᱨᱮᱭᱟᱜ ᱥᱟᱯᱟᱵ ᱟᱢ ᱨᱟᱠᱟᱵ ᱦᱩᱭᱩᱜ ᱛᱟᱢᱟ, ᱪᱮᱫ ᱛᱮ ᱟᱢᱮᱢ ᱞᱟᱹᱲᱦᱟᱹᱭᱟ, ᱚᱱᱟ ᱵᱟᱵᱚᱛ ᱨᱮ ᱛᱮᱦᱮᱧ ᱟᱢᱮᱢ ᱵᱟᱰᱟᱭᱟ᱾ ᱟᱫᱚᱧ ᱞᱟᱹᱭ ᱠᱮᱭᱟ ᱵᱷᱤᱰᱤᱭᱳ ᱮᱦᱚᱵ ᱞᱟᱦᱟᱨᱮ ᱥᱮ ᱞᱟᱦᱟ ᱥᱮᱫ ᱞᱟᱦᱟᱜ ᱞᱟᱦᱟᱨᱮ, ᱧᱮᱞ ᱞᱟᱦᱟᱨᱮ, ᱟᱸᱡᱚᱢ ᱞᱟᱦᱟᱨᱮᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱ ᱜᱮᱭᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱚᱠᱚᱭ ᱫᱚ ᱥᱚᱥᱛᱚᱨ ᱨᱮᱭᱟᱜ ᱠᱟᱛᱷᱟ, ᱢᱮᱛᱟᱜ ᱢᱮ ᱵᱟᱭᱵᱮᱞ ᱨᱮᱭᱟᱜ ᱠᱟᱛᱷᱟ ᱠᱚ ᱢᱟᱱᱚᱛᱮᱫ ᱠᱟᱱ, ᱠᱚ ᱟᱸᱡᱚᱢ ᱫᱟ, ᱢᱚᱱ ᱚᱱᱛᱚᱨ ᱨᱮᱠᱚ ᱫᱚᱦᱚᱭᱮᱫᱟ, ᱩᱱᱠᱩ ᱞᱟᱹᱜᱤᱫ ᱠᱟᱱᱟ᱾ ᱡᱩᱫᱤ ᱟᱢ ᱢᱚᱱ ᱚᱱᱛᱚᱨ ᱨᱮ ᱵᱟᱭᱵᱮᱞ ᱨᱮᱭᱟᱜ ᱠᱟᱛᱷᱟ ᱠᱚ ᱵᱟᱢ ᱢᱟᱱᱚᱛ ᱫᱟ ᱥᱮ ᱵᱟᱝ ᱟᱸᱡᱚᱢ ᱥᱟᱱᱟᱭᱮᱫ ᱢᱮ ᱠᱟᱱᱟ, ᱥᱮ ᱟᱹᱰᱤ ᱢᱟᱨᱟᱝ ᱵᱤᱨᱳᱫᱷᱤ ᱦᱚᱲ ᱠᱟᱱᱟᱢ, ᱥᱮ ᱡᱤᱥᱩ ᱢᱟᱹᱥᱤ ᱟᱯᱮ ᱜᱷᱟᱨᱚᱸᱡᱽ ᱨᱮ ᱵᱟᱯᱮ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱛᱚᱵᱮ ᱱᱚᱣᱟ ᱵᱷᱤᱰᱤᱭᱳ ᱫᱚ ᱟᱢ ᱞᱟᱹᱜᱤᱫ ᱫᱚ ᱵᱟᱝ ᱠᱟᱱᱟ᱾ ᱫᱟᱭᱟ ᱠᱟᱛᱮ ᱱᱚᱣᱟ ᱵᱷᱤᱰᱤᱭᱳ ᱠᱷᱚᱡ ᱢᱟ ᱚᱪᱚᱜ ᱢᱮ᱾ ᱮᱱᱛᱮ ᱮᱱ ᱨᱮᱦᱚᱸᱧ ᱞᱟᱹᱭ ᱠᱮᱢᱟ, ᱥᱟᱹᱨᱤ ᱵᱟᱧᱪᱟᱣ ᱫᱚ, ᱥᱟᱹᱨᱤ ᱤᱥᱥᱚᱨ ᱫᱚ, ᱟᱨ ᱥᱟᱹᱨᱤ ᱴᱷᱟᱹᱭ ᱦᱟᱹᱵᱤᱡ, ᱡᱤᱭᱚᱱ ᱨᱮᱭᱟᱜ ᱴᱷᱟᱹᱭ ᱦᱟᱹᱵᱤᱡ ᱛᱤᱭᱟᱹᱜ ᱞᱟᱹᱜᱤᱫ ᱫᱚ, ᱡᱟᱭᱡᱩᱜᱽ ᱡᱤᱭᱚᱱ ᱧᱟᱢ ᱞᱟᱹᱜᱤᱫ ᱫᱚ ᱱᱩᱭ ᱯᱨᱚᱵᱷᱩ ᱡᱤᱥᱩ ᱢᱟᱹᱥᱤ ᱦᱚᱛᱮ ᱛᱮᱜᱮ ᱦᱩᱭᱩᱜᱼᱟ, ᱚᱠᱚᱭ ᱫᱚ ᱛᱮᱦᱮᱧᱟᱜ ᱱᱚᱣᱟ ᱵᱷᱤᱰᱤᱭᱳ ᱨᱮ ᱱᱤᱛᱚᱜ ᱞᱟᱦᱟ ᱥᱮᱫ ᱞᱟᱹᱭᱟᱹᱜ ᱞᱟᱹᱜᱤᱫ ᱦᱮᱱᱟᱜᱼᱟ᱾ ᱡᱩᱫᱤ ᱟᱢ ᱦᱚᱸ ᱵᱟᱢ ᱵᱟᱰᱟᱭ ᱠᱮᱫᱮ ᱠᱷᱟᱡ, ᱛᱮᱦᱮᱧ ᱯᱩᱥᱴᱟᱹᱣ ᱛᱮ ᱱᱚᱣᱟᱧ ᱞᱟᱹᱭᱟᱢ ᱠᱟᱱᱟ, ᱡᱤᱥᱩ ᱢᱟᱹᱥᱤ ᱨᱮᱜᱮ ᱵᱟᱧᱪᱟᱣ ᱫᱚ ᱢᱮᱱᱟᱜᱼᱟ, ᱟᱨ ᱮᱴᱟᱜ ᱨᱮᱫᱚ ᱵᱟᱝ᱾ ᱜᱚᱴᱟ ᱫᱷᱟᱹᱨᱛᱤᱢ ᱫᱟᱬᱟ ᱛᱷᱟᱠᱟᱜᱼᱟ, ᱫᱟᱬᱟ ᱞᱟᱸᱜᱟᱜ ᱟᱢ, ᱧᱤᱨ ᱛᱷᱟᱠᱟᱜ ᱟᱢ, ᱠᱟᱞᱟᱝ ᱰᱚᱞᱟᱝ ᱪᱟᱵᱟᱜ ᱟᱢ, ᱞᱟᱸᱜᱟ ᱛᱟᱞᱜᱟ ᱛᱩᱣᱟᱹᱜᱚᱜ ᱟᱢ, ᱮᱱᱦᱚᱸ ᱤᱥᱥᱚᱨ ᱫᱚ ᱟᱨ ᱵᱟᱢ ᱧᱟᱢᱮᱭᱟ᱾ ᱡᱟᱭᱡᱩᱜᱽ ᱡᱤᱭᱚᱱ ᱨᱮᱭᱟᱜ ᱟᱸᱥ ᱫᱚ ᱚᱠᱟ ᱨᱮᱜᱮ ᱵᱟᱹᱱᱩᱜᱼᱟ᱾ ᱮᱠᱮᱱ ᱫᱩᱠ ᱟᱨ ᱢᱩᱥᱠᱤᱞ ᱟᱨ ᱞᱩᱴ ᱟᱨ ᱵᱟᱹᱲᱤᱡᱼᱟ ᱟᱨ ᱵᱟᱹᱲᱤᱡᱼᱟ ᱟᱨ ᱵᱟᱹᱲᱤᱡ ᱜᱮ ᱢᱮᱱᱟᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱥᱮ ᱫᱩᱞᱟᱹᱲᱤᱭᱟᱹ ᱢᱤᱥᱨᱟ, ᱡᱩᱫᱤ ᱟᱢᱮᱢ ᱧᱮᱞᱮᱫ ᱠᱟᱱ ᱠᱷᱟᱡ, ᱵᱟᱝ ᱠᱟᱱᱟᱢ ᱢᱟᱹᱥᱤ ᱡᱤᱭᱚᱱ ᱨᱮᱱ ᱥᱮ ᱢᱟᱹᱥᱤ ᱜᱷᱟᱨᱚᱸᱡᱽ ᱨᱮᱱ, ᱮᱱᱦᱚᱸ ᱛᱮᱦᱮᱧ ᱤᱧ ᱞᱟᱹᱭᱟᱢ ᱠᱟᱱᱟ, ᱡᱤᱥᱩ ᱢᱟᱹᱥᱤ ᱨᱮᱜᱮ ᱵᱟᱧᱪᱟᱣ ᱫᱚ ᱢᱮᱱᱟᱜᱼᱟ, ᱟᱨ ᱮᱴᱟᱜ ᱨᱮᱫᱚ ᱮᱠᱫᱚᱢ ᱛᱮᱜᱮ ᱵᱟᱹᱱᱩᱜᱼᱟ᱾ ᱥᱚᱱᱚᱛ ᱥᱚᱥᱛᱚᱨ ᱯᱩᱛᱷᱤ ᱵᱟᱭᱵᱮᱞᱮ ᱢᱮᱱᱫᱟ, "ᱮ ᱞᱟᱸᱜᱟ ᱟᱨ ᱵᱩᱡᱷᱟ ᱛᱮ ᱛᱮᱱ ᱟᱠᱟᱱ ᱦᱚᱲ ᱠᱚ, ᱫᱮᱞᱟ ᱤᱧ ᱴᱷᱮᱡ ᱦᱤᱡᱩᱜ ᱯᱮ, ᱤᱧ ᱜᱤᱧ ᱡᱤᱨᱟᱹᱣ ᱦᱚᱪᱚ ᱯᱮᱭᱟ᱾" ᱟᱫᱚ ᱛᱮᱦᱮᱧ ᱟᱢᱟᱜ ᱡᱤᱭᱚᱱ ᱫᱚ ᱨᱤᱱ ᱠᱚᱨᱡᱟ ᱛᱮ, ᱟᱭᱢᱟ ᱨᱚᱠᱚᱢᱟᱜ ᱵᱟᱹᱲᱤᱡ ᱠᱟᱹᱢᱤ ᱛᱮ, ᱵᱷᱟᱹᱭ ᱜᱩᱛᱤᱭᱟᱹ ᱛᱮ, ᱜᱩᱥᱴᱤ ᱨᱮᱱ ᱠᱚᱛᱮ ᱞᱟᱹᱲᱦᱟᱹᱭ ᱛᱟᱯᱟᱢ, ᱡᱩᱢᱤ ᱡᱟᱭᱜᱟ ᱨᱮᱭᱟᱜ ᱞᱟᱹᱲᱦᱟᱹᱭ ᱛᱟᱯᱟᱢ, ᱠᱮᱥ ᱢᱚᱠᱚᱨᱫᱚᱢᱟ, ᱪᱮᱫ ᱠᱚᱪᱚ ᱟᱯᱮᱭᱟᱜ ᱜᱷᱟᱨᱚᱸᱡᱽ ᱨᱮ ᱥᱮᱫᱟᱭ ᱠᱷᱚᱡ ᱥᱮᱱ ᱦᱤᱡᱩᱜ ᱠᱟᱱᱟ, ᱚᱱᱠᱟ ᱥᱮᱫ ᱞᱮᱠᱟᱛᱮ ᱟᱢ ᱫᱚᱢ ᱪᱤᱠᱟᱹᱣ ᱠᱟᱱᱟᱢ? ᱵᱩᱡᱷᱟ ᱛᱮᱢ ᱛᱮᱱ ᱠᱟᱱᱟ᱾ ᱟᱨ ᱡᱟᱦᱟᱱᱟᱜ ᱠᱚᱯᱮ ᱡᱩᱛ ᱦᱚᱪᱚᱭᱟ, ᱚᱡᱷᱟ ᱠᱚᱴᱷᱮᱡ ᱥᱮᱱ ᱠᱟᱛᱮ ᱟᱯᱮ ᱜᱷᱟᱨᱚᱸᱡᱽ ᱯᱮ ᱡᱩᱛ ᱦᱚᱪᱚᱭᱮᱫᱟ, ᱟᱢ ᱥᱩᱞᱩᱠ ᱦᱩᱭᱩᱜ ᱞᱟᱹᱜᱤᱫ ᱮᱢ ᱡᱩᱛ ᱦᱚᱪᱚᱭᱮᱫᱟ, ᱢᱮᱱᱠᱷᱟᱱ ᱵᱟᱝ ᱥᱩᱞᱩᱠᱚᱜ ᱠᱟᱱᱟ᱾ ᱚᱱᱠᱟ ᱞᱮᱠᱟᱛᱮ ᱵᱩᱡᱷᱟ ᱛᱮ ᱟᱨᱮᱢ ᱡᱟᱠᱲᱟᱣ ᱠᱟᱱᱟ᱾ ᱚᱱᱟ ᱤᱭᱟᱹᱛᱮ ᱫᱮᱞᱟ, ᱡᱤᱥᱩ ᱢᱟᱹᱥᱤ ᱢᱮᱱᱫᱟ, "ᱫᱮᱞᱟ ᱤᱧ ᱴᱷᱮᱡ ᱦᱤᱡᱩᱜ ᱢᱮ᱾" ᱮᱛᱮᱫ ᱡᱟᱦᱟᱱ ᱠᱷᱚᱨᱪᱟ ᱵᱟᱹᱱᱩᱜᱼᱟ, ᱠᱚᱭ ᱡᱚᱝ ᱡᱤᱭᱚᱱ ᱠᱷᱮᱢᱟᱣ ᱢᱮ, ᱥᱚᱱᱚᱛ ᱡᱤᱣᱤ ᱟᱢᱮ ᱮᱢᱟᱢᱟ, ᱩᱱᱤᱭᱟᱜ ᱠᱟᱛᱷᱟ ᱠᱚ ᱡᱚᱛᱚᱢ ᱵᱟᱰᱟᱭᱟ, ᱢᱚᱡᱽ ᱟᱢ ᱪᱮᱫᱟ, ᱟᱨ ᱥᱟᱹᱫᱷᱤᱱ ᱡᱤᱭᱚᱱ ᱦᱩᱭᱩᱜ ᱛᱟᱢᱟ᱾ ᱥᱚᱭᱛᱟᱱ ᱴᱷᱮᱡ ᱜᱩᱞᱟᱢᱤ ᱨᱮᱭᱟᱜ ᱡᱤᱭᱚᱱ ᱫᱚ ᱵᱟᱝ ᱦᱩᱭᱩᱜᱼᱟ, ᱥᱟᱹᱫᱷᱤᱱ ᱟᱠᱟᱱ ᱡᱤᱭᱚᱱ ᱦᱩᱭᱩᱜ ᱛᱟᱢᱟ᱾ ᱮᱯᱷᱤᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ 6 ᱦᱟᱹᱴᱤᱧ 11 ᱠᱟᱹᱞᱤ ᱠᱷᱚᱡ 18 ᱠᱟᱹᱞᱤ ᱦᱟᱹᱵᱤᱡ ᱡᱩᱫᱤ ᱵᱚᱱ ᱯᱟᱲᱦᱟᱣ ᱞᱮᱠᱷᱟᱡ, ᱟᱹᱰᱤ ᱡᱤᱞᱤᱧ ᱜᱮᱭᱟ᱾ ᱱᱩᱱᱟᱹᱜ ᱡᱩᱫᱤᱧ ᱯᱟᱲᱦᱟᱣ ᱞᱮᱠᱷᱟᱡ ᱱᱤᱛᱚᱜ ᱟᱹᱰᱤ ᱥᱚᱢᱚᱭ ᱞᱟᱜᱟᱜᱼᱟ᱾ ᱚᱱᱟ ᱤᱭᱟᱹᱛᱮ ᱚᱞ ᱫᱚᱦᱚ ᱠᱟᱢ, ᱮᱯᱷᱤᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ 6 ᱦᱟᱹᱴᱤᱧ ᱟᱨ ᱯᱟᱲᱦᱟᱣ ᱛᱮᱫ ᱫᱚ 11 ᱠᱟᱹᱞᱤ ᱠᱷᱚᱡ 18 ᱠᱟᱹᱞᱤ ᱦᱟᱹᱵᱤᱡ᱾ ᱚᱱᱟ ᱠᱷᱚᱡ ᱜᱤᱧ ᱞᱟᱹᱭ ᱵᱚᱱᱟ, ᱦᱟᱸᱰᱮ ᱱᱟᱸᱰᱮ ᱢᱤᱫ ᱵᱟᱨ ᱴᱷᱮᱡ ᱯᱟᱲᱦᱟᱣ ᱠᱟᱛᱮ, ᱥᱮ ᱟᱢ ᱦᱚᱸ ᱡᱟᱦᱟᱸ ᱛᱤᱨᱮ ᱥᱚᱢᱚᱭᱮᱢ ᱧᱟᱢ ᱠᱷᱟᱡ ᱟᱢ ᱦᱚᱸ ᱚᱱᱟᱢ ᱯᱟᱲᱦᱟᱣ ᱫᱟᱲᱮᱭᱟᱜᱼᱟ ᱟᱨ ᱟᱢ ᱯᱩᱥᱴᱟᱹᱣ ᱛᱮ ᱵᱟᱰᱟᱭ ᱢᱮ᱾ ᱱᱚᱰᱮᱭ ᱢᱮᱱᱫᱟ, ᱛᱮᱦᱮᱧ ᱵᱟᱹᱭᱨᱤ ᱛᱩᱞᱩᱡ ᱞᱟᱹᱲᱦᱟᱹᱭ ᱞᱟᱹᱜᱤᱫ ᱥᱮ ᱥᱚᱭᱛᱟᱱ ᱴᱷᱮᱡ ᱞᱟᱹᱲᱦᱟᱹᱭ ᱞᱟᱹᱜᱤᱫ, ᱚᱠᱚᱭ ᱫᱚ ᱟᱢᱟᱜ ᱡᱤᱭᱚᱱ ᱜᱩᱞᱟᱢ ᱵᱮᱱᱟᱣ ᱥᱟᱱᱟᱭᱮᱫᱮ ᱠᱟᱱ, ᱚᱠᱚᱭ ᱫᱚ ᱟᱢᱟᱜ ᱜᱷᱟᱨᱚᱸᱡᱽ, ᱟᱢᱨᱮᱱ ᱜᱤᱫᱽᱨᱟᱹ ᱠᱚ ᱟᱵᱮᱱ ᱡᱩᱨᱤ ᱯᱟᱹᱨᱤ ᱞᱟᱹᱲᱦᱟᱹᱭ ᱛᱟᱯᱟᱢ ᱪᱚᱭᱮᱫ ᱵᱮᱱᱟᱭ, ᱟᱢᱨᱮᱱ ᱜᱤᱫᱽᱨᱟᱹ ᱠᱚ ᱟᱢᱟᱜ ᱠᱟᱛᱷᱟ ᱵᱟᱠᱚ ᱟᱸᱡᱚᱢ ᱫᱟ, ᱯᱟᱲᱦᱟᱣ ᱥᱮᱫ ᱠᱚ ᱱᱤᱡᱚᱨᱚᱜ ᱠᱟᱱᱟ, ᱟᱢᱟᱜ ᱜᱷᱟᱨᱚᱸᱡᱽ ᱵᱟᱹᱲᱤᱡᱚᱜ ᱠᱟᱱᱟ, ᱱᱚᱝᱠᱟ ᱛᱮᱫᱚ ᱩᱱᱤ ᱥᱚᱭᱛᱟᱱ ᱟᱢᱟᱜ ᱜᱷᱟᱨᱚᱸᱡᱽ ᱨᱮ ᱨᱟᱡᱽ ᱠᱟᱱᱟ᱾ ᱟᱫᱚ ᱩᱱᱤ ᱛᱮᱦᱮᱧ ᱪᱮᱫ ᱞᱮᱠᱟᱛᱮᱢ ᱞᱟᱜᱟᱭᱮᱭᱟ? ᱢᱮᱱᱫᱟᱭ, ᱤᱥᱥᱚᱨᱟᱜ ᱠᱟᱛᱷᱟ ᱨᱮᱭᱟᱜ, ᱤᱥᱥᱚᱨᱟᱜ ᱡᱚᱛᱚ ᱥᱟᱯᱟᱵᱟᱜ ᱠᱚ, ᱞᱟᱹᱲᱦᱟᱹᱭ ᱨᱮᱭᱟᱜ ᱥᱟᱯᱟᱵᱟᱜ ᱠᱚ, ᱢᱮᱛᱟᱜ ᱢᱮ ᱦᱮᱞᱢᱮᱞ ᱨᱮᱭᱟᱜ ᱥᱟᱯᱟᱵ, ᱢᱮᱛᱟᱜ ᱢᱮ ᱠᱚᱭᱡᱚᱝ ᱨᱮᱭᱟᱜ ᱥᱟᱯᱟᱵ, ᱢᱮᱛᱟᱜ ᱢᱮ ᱵᱤᱥᱣᱟᱹᱥ ᱨᱮᱭᱟᱜ ᱥᱟᱯᱟᱵ, ᱢᱮᱛᱟᱜ ᱢᱮ ᱡᱟᱢᱟᱲ ᱠᱟᱱ ᱛᱟᱦᱮᱱ ᱨᱮᱭᱟᱜ ᱥᱟᱯᱟᱵ, ᱡᱚᱛᱚᱣᱟᱜ ᱟᱯᱱᱟᱨ ᱠᱟᱛᱮ ᱛᱮᱦᱮᱧ ᱩᱱᱤ ᱵᱟᱹᱭᱨᱤ ᱥᱚᱭᱛᱟᱱ ᱫᱚ ᱟᱢᱮᱢ ᱞᱟᱜᱟ ᱫᱟᱲᱮᱣᱟᱭᱟ᱾ ᱟᱨ ᱠᱚᱭᱡᱚᱝ ᱡᱤᱭᱚᱱ ᱨᱮᱭᱟᱜ ᱥᱚᱢᱚᱭ ᱟᱨ ᱚᱠᱛᱮ ᱟᱢ ᱵᱤᱛᱟᱹᱣ ᱢᱮ᱾ ᱠᱚᱭᱡᱚᱝ ᱡᱟᱣᱜᱮ, ᱯᱨᱟᱨᱛᱷᱱᱟ ᱡᱟᱣᱜᱮ ᱦᱩᱭᱩᱜ, ᱩᱱᱤᱭᱟᱜ ᱠᱟᱛᱷᱟ ᱨᱮ ᱵᱤᱥᱣᱟᱹᱥ ᱠᱟᱛᱮ, ᱯᱟᱹᱛᱭᱟᱹᱣ ᱠᱟᱛᱮ ᱩᱱᱤ ᱜᱩᱱᱢᱟᱱᱟᱣ ᱰᱚᱵᱚᱜ ᱡᱚᱦᱟᱨᱟᱭ ᱯᱮ᱾ ᱱᱚᱝᱠᱟ ᱥᱮᱫ ᱞᱮᱠᱟᱛᱮ ᱟᱯᱮᱭᱟᱜ ᱜᱷᱟᱨᱚᱸᱡᱽ ᱨᱮ ᱡᱟᱣᱜᱮ ᱯᱨᱟᱨᱛᱷᱱᱟ ᱦᱩᱭᱩᱜ ᱠᱟᱱᱟ, ᱡᱟᱣᱜᱮ ᱤᱥᱥᱚᱨ ᱜᱩᱱᱢᱟᱱᱟᱣ ᱰᱚᱵᱚᱜ ᱡᱚᱦᱟᱨ ᱦᱩᱭᱩᱜ ᱠᱟᱱᱟ, ᱛᱚᱵᱮ ᱟᱹᱱᱤᱡ, ᱛᱚᱵᱮ ᱟᱯᱮ ᱫᱚ ᱪᱮᱫ ᱯᱮ ᱪᱮᱠᱟᱣ ᱠᱟᱜᱼᱟ? ᱟᱢ ᱫᱚ ᱪᱮᱫ ᱮᱢ ᱪᱮᱠᱟᱣ ᱠᱟᱜᱼᱟ? ᱚᱱᱟ ᱚᱠᱟ ᱚᱥᱛᱨᱚ ᱠᱟᱱ, ᱢᱮᱛᱟᱜ ᱢᱮ ᱞᱟᱹᱲᱦᱟᱹᱭ ᱨᱮᱭᱟᱜ ᱚᱠᱟ ᱥᱟᱯᱟᱵ ᱠᱟᱱ, ᱚᱱᱟ ᱫᱚ ᱟᱢ ᱫᱚᱢ ᱥᱟᱵ ᱴᱷᱤᱠ ᱠᱟᱜᱼᱟ ᱟᱨ ᱚᱱᱟ ᱛᱮᱜᱮ ᱥᱚᱭᱛᱟᱱ ᱫᱚᱢ ᱞᱟᱜᱟ ᱫᱟᱲᱮᱣᱟᱭᱟ᱾ ᱢᱮᱱᱫᱟᱭ, उद्धार का टोप, ᱱᱚᱰᱮ ᱦᱤᱱᱫᱤ ᱛᱮ ᱱᱚᱝᱠᱟ ᱚᱞ ᱠᱟᱱᱟ, उद्धार का टोप और आत्मा की तलवार जो परमेश्वर का वचन है। ᱢᱮᱱᱫᱟᱭ, ᱵᱟᱧᱪᱟᱣ ᱨᱮᱭᱟᱜ ᱚᱱᱟ ᱴᱳᱯ ᱚᱠᱟ ᱠᱚ ᱦᱚᱨᱚᱜᱽ, ᱚᱱᱟ, ᱟᱨ ᱢᱮᱱᱫᱟᱭ ᱟᱛᱢᱟ ᱨᱮᱭᱟᱜ ᱛᱟᱞᱣᱟᱨ, ᱚᱠᱟ ᱫᱚ ᱤᱥᱥᱚᱨᱟᱜ ᱠᱟᱛᱷᱟ ᱠᱟᱱᱟ᱾ ᱪᱮᱫ ᱱᱚᱰᱮ ᱯᱩᱥᱴᱟᱹᱣ ᱛᱮ ᱢᱮᱱᱫᱟ, आत्मा की तलवार जो परमेश्वर का वचन है, ले लो। ᱢᱮᱱᱫᱟᱭ, ᱚᱠᱟ ᱫᱚ ᱟᱛᱢᱟ ᱨᱮᱭᱟᱜ ᱛᱟᱞᱣᱟᱨ, ᱚᱱᱟ ᱛᱟᱞᱣᱟᱨ ᱫᱚ ᱪᱮᱫ ᱠᱟᱱᱟ? ᱤᱥᱥᱚᱨᱟᱜ ᱠᱟᱛᱷᱟ ᱠᱟᱱᱟ᱾ ᱚᱱᱟ ᱤᱥᱥᱚᱨᱟᱜ ᱠᱟᱛᱷᱟ ᱫᱚ ᱢᱤᱫᱴᱮᱡ ᱛᱟᱨᱣᱟᱲᱤ ᱞᱮᱠᱟᱱᱟᱜ ᱠᱟᱱᱟ᱾ ᱢᱮᱱᱫᱟᱭ, ᱚᱱᱟ ᱥᱟᱵ ᱠᱟᱜ ᱢᱮ᱾ ᱚᱱᱟ ᱡᱩᱫᱤ ᱟᱢᱟᱜ ᱛᱤ ᱨᱮ ᱛᱟᱦᱮᱱ ᱠᱷᱟᱡ, ᱩᱱᱤ ᱥᱚᱭᱛᱟᱱ ᱚᱠᱚᱭ ᱫᱚᱭ ᱦᱟᱹᱱᱰᱨᱟᱹᱣ ᱵᱟᱲᱟᱭ ᱠᱟᱱ, ᱠᱩᱞ ᱞᱮᱠᱟᱭ ᱦᱟᱹᱱᱰᱨᱟᱹᱣ ᱵᱟᱲᱟᱭ ᱠᱟᱱ, ᱚᱠᱚᱭᱴᱟᱜ ᱤᱧ ᱚᱨ ᱪᱟᱜᱟᱲᱮᱭᱟ, ᱚᱠᱚᱭᱴᱟᱜ ᱞᱟᱴᱜᱷᱟᱴ ᱠᱟᱹᱢᱤ ᱥᱮᱫ ᱪᱟᱞᱟᱣ ᱞᱮᱱᱠᱷᱟᱱ ᱩᱱᱤᱜᱤᱧ ᱚᱨ ᱪᱟᱜᱟᱲᱮᱭᱟ, ᱚᱠᱚᱭᱴᱟᱜ ᱠᱩᱢᱵᱽᱲᱩ ᱰᱟᱹᱠᱩ ᱥᱮᱫ ᱪᱟᱞᱟᱣ ᱞᱮᱱᱠᱷᱟᱱ ᱩᱱᱤᱜᱤᱧ ᱚᱨ ᱪᱟᱜᱟᱲᱮᱭᱟ, ᱚᱠᱚᱭ ᱫᱚ ᱢᱮᱞᱟ ᱴᱷᱮᱞᱟ ᱫᱟᱬᱟᱱ ᱠᱟᱱ ᱩᱱᱤᱜᱤᱧ ᱚᱨ ᱪᱟᱜᱟᱲᱮᱭᱟ, ᱚᱠᱚᱭ ᱫᱚ ᱧᱤᱫᱟᱹ ᱧᱩᱛ ᱵᱟᱹᱲᱤᱡ ᱠᱟᱹᱢᱤ, ᱪᱷᱟᱛᱟ ᱯᱟᱛᱟ, ᱢᱮᱞᱟ, ᱦᱟᱹᱴᱭᱟᱹ ᱴᱟᱺᱰᱤ, ᱦᱟᱱᱛᱮ ᱱᱟᱛᱮ ᱧᱤᱫᱟᱹ ᱧᱩᱛᱮ ᱫᱟᱬᱟᱱ ᱠᱟᱱ, ᱞᱩᱪᱟᱹ ᱞᱟᱢᱚᱴ ᱨᱮᱭᱟᱜ ᱠᱟᱹᱢᱤᱭᱮᱫ ᱠᱟᱱ, ᱩᱱᱤᱜᱤᱧ ᱚᱨ ᱪᱟᱜᱟᱲᱮᱭᱟ᱾ ᱡᱩᱫᱤ ᱛᱮᱦᱮᱧ ᱚᱱᱟ ᱠᱚ ᱠᱟᱹᱢᱤ ᱵᱟᱹᱜᱤ ᱠᱟᱛᱮ ᱛᱮᱦᱮᱧ ᱤᱥᱥᱚᱨᱟᱜ ᱠᱟᱛᱷᱟ ᱨᱮᱭᱟᱜ ᱛᱟᱞᱣᱟᱨ ᱥᱮ ᱚᱱᱟ ᱛᱟᱨᱣᱟᱲᱤ ᱟᱢᱟᱜ ᱛᱤ ᱨᱮ ᱛᱟᱦᱮᱱ ᱠᱷᱟᱡ, ᱩᱱᱤ ᱥᱚᱭᱛᱟᱱ ᱫᱚᱭ ᱵᱚᱛᱚᱨᱚᱜᱼᱟ ᱟᱨ ᱩᱱᱤ ᱟᱢ ᱥᱮᱫ ᱵᱟᱭ ᱥᱩᱨᱩᱜᱼᱟ, ᱟᱢ ᱥᱮᱫ ᱠᱚᱭᱚᱜ ᱦᱚᱸ ᱵᱟᱭ ᱠᱚᱭᱚᱜᱟ᱾ ᱟᱨ ᱪᱮᱫᱟᱜ ᱛᱮ ᱟᱢᱟᱜ ᱛᱤ ᱨᱮᱫᱚ ᱤᱥᱥᱚᱨᱟᱜ ᱠᱟᱛᱷᱟ ᱨᱮᱭᱟᱜ ᱛᱟᱨᱣᱟᱲᱤ ᱢᱮᱱᱟᱜᱼᱟ᱾ ᱚᱱᱟ ᱛᱮᱜᱮᱭ ᱢᱮᱱᱫᱟ, ᱤᱥᱥᱚᱨᱟᱜ ᱠᱟᱛᱷᱟ ᱫᱚ ᱛᱟᱨᱣᱟᱲᱤ ᱠᱟᱱᱟ᱾ ᱤᱥᱥᱚᱨᱟᱜ ᱠᱟᱛᱷᱟ ᱫᱚ ᱛᱟᱨᱣᱟᱲᱤ ᱠᱟᱱᱟ᱾ ᱱᱚᱣᱟ ᱥᱟᱵ ᱟᱠᱟᱱ ᱛᱟᱦᱮᱱ ᱠᱷᱟᱡ, ᱟᱢ ᱴᱷᱮᱱ ᱚᱠᱚᱭ ᱵᱟᱹᱲᱤᱡ ᱡᱤᱣᱤ, ᱚᱠᱟ ᱩᱱᱤ ᱥᱚᱭᱛᱟᱱ ᱟᱢ ᱥᱮᱫ ᱠᱚᱭᱚᱜ ᱠᱟᱱ, ᱩᱱᱤ ᱫᱚ ᱵᱟᱭ ᱥᱩᱨᱩᱜᱼᱟ ᱟᱢ ᱥᱮᱫ᱾ ᱟᱨ ᱥᱟᱹᱨᱤᱜᱮ ᱟᱹᱰᱤ ᱥᱟᱦᱚᱥ ᱮᱢ ᱟᱹᱭᱠᱟᱹᱣᱟ᱾ ᱟᱨ ᱱᱚᱝᱠᱟ ᱥᱮᱫ ᱞᱮᱠᱟᱛᱮ ᱟᱨᱦᱚᱸ ᱱᱚᱣᱟ ᱠᱟᱹᱞᱤ ᱨᱮᱭ ᱢᱮᱱᱫᱟ, ᱫᱩᱞᱟᱹᱲ ᱨᱮᱭᱟᱜ ᱦᱮᱞᱢᱮᱴ ᱨᱮᱭᱟᱜ ᱛᱮᱦᱮᱧ ᱠᱚᱭ ᱡᱚᱝ ᱡᱤᱭᱚᱱ ᱠᱷᱮᱢᱟᱣ ᱨᱮᱭᱟᱜ, ᱟᱨ ᱚᱱᱠᱟ ᱞᱮᱠᱟᱛᱮ ᱟᱵᱚ ᱢᱟᱹᱥᱤ ᱡᱤᱭᱚᱱ ᱨᱮ ᱪᱮᱫ ᱞᱮᱠᱟ ᱦᱮᱞᱢᱮᱞ ᱛᱮ, ᱪᱮᱫ ᱞᱮᱠᱟ ᱢᱚᱡᱽ ᱛᱮ, ᱪᱮᱫ ᱞᱮᱠᱟ ᱫᱩᱞᱟᱹᱲ ᱛᱮ, ᱪᱮᱫ ᱞᱮᱠᱟ ᱢᱚᱡᱽ ᱡᱟᱢᱟᱲ ᱟᱠᱟᱱ ᱡᱤᱭᱚᱱ ᱠᱷᱮᱢᱟᱣ ᱦᱩᱭᱩᱜᱼᱟ, ᱚᱱᱟ ᱠᱚᱣᱟᱜ ᱡᱚᱛᱚ ᱚᱱᱠᱟ ᱞᱮᱠᱟᱱᱟᱜ ᱪᱟᱹᱞᱤ ᱪᱚᱞᱚᱱ ᱟᱯᱱᱟᱨ ᱢᱮ, ᱛᱚᱵᱮ ᱟᱢ ᱥᱮᱡ ᱫᱚ ᱩᱱᱤ ᱥᱚᱭᱛᱟᱱ ᱛᱩᱞᱩᱡ ᱞᱟᱹᱲᱦᱟᱹᱭ ᱞᱟᱹᱜᱤᱫ ᱥᱟᱯᱟᱵ ᱠᱚᱫᱚ ᱟᱢ ᱫᱚ ᱟᱢᱟᱜ ᱛᱤᱨᱮ ᱢᱮᱱᱟᱜᱼᱟ᱾ ᱟᱨ ᱟᱢᱟᱜ ᱛᱤᱨᱮ ᱚᱱᱟ ᱠᱚ ᱡᱚᱛᱚ ᱛᱟᱦᱮᱱ ᱠᱷᱟᱱ, ᱩᱱᱤ ᱫᱚ ᱟᱢᱮ ᱧᱮᱞᱮᱫ ᱢᱮ ᱠᱟᱱᱟ, ᱟᱢ ᱴᱷᱮᱡ ᱠᱷᱚᱡ ᱵᱚᱛᱚᱨᱚᱜᱼᱟ ᱟᱨ ᱟᱢ ᱴᱷᱮᱡ ᱠᱷᱚᱡ ᱥᱟᱺᱜᱤᱧᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱢᱟᱹᱥᱤ ᱡᱤᱭᱚᱱ ᱨᱮ ᱟᱵᱚ ᱟᱹᱰᱤ ᱡᱟᱹᱨᱩᱲ ᱠᱟᱱ ᱜᱮᱭᱟ ᱱᱚᱣᱟ ᱠᱚ ᱛᱟᱨᱣᱟᱲᱤ ᱟᱵᱚᱣᱟᱜ ᱛᱤᱨᱮ ᱡᱮᱢᱚᱱ ᱛᱟᱦᱮᱱ᱾ ᱟᱫᱚ ᱥᱟᱹᱨᱤᱱ ᱛᱟᱨᱣᱟᱲᱤ, ᱱᱚᱣᱟ ᱫᱷᱟᱹᱨᱛᱤ ᱨᱮᱭᱟᱜ ᱛᱟᱨᱣᱟᱲᱤ, ᱢᱟᱢᱟ ᱟᱜ ᱛᱟᱨᱣᱟᱲᱤ ᱫᱚ ᱵᱟᱝ, ᱤᱥᱥᱚᱨᱟᱜ ᱠᱟᱛᱷᱟ ᱨᱮᱭᱟᱜ ᱛᱟᱨᱣᱟᱲᱤ ᱟᱢᱟᱜ ᱛᱤᱨᱮ ᱦᱩᱭᱩᱜ ᱡᱟᱹᱨᱩᱲ ᱠᱟᱱ ᱜᱮᱭᱟ᱾ ᱪᱮᱫ ᱛᱮᱦᱮᱧ ᱟᱢ ᱦᱩᱫᱤᱥ ᱢᱮ, ᱢᱤᱫ ᱜᱷᱟᱹᱲᱤ ᱱᱤᱛᱚᱜ ᱟᱢ ᱦᱩᱫᱤᱥ ᱢᱮ, ᱪᱮᱫ ᱟᱢᱟᱜ ᱛᱤᱨᱮ ᱤᱥᱥᱚᱨᱟᱜ ᱠᱟᱛᱷᱟ ᱨᱮᱭᱟᱜ ᱛᱟᱨᱣᱟᱲᱤ ᱢᱮᱱᱟᱜᱼᱟ? ᱛᱮᱦᱮᱧ ᱚᱱᱟ ᱠᱚᱭ ᱡᱚᱝ ᱨᱮᱭᱟᱜ ᱴᱳᱯ ᱢᱮᱱᱟᱜᱼᱟ? ᱛᱮᱦᱮᱧ ᱟᱢᱟᱜ ᱡᱟᱸᱜᱟ ᱨᱮ ᱤᱥᱥᱚᱨᱟᱜ ᱢᱮᱞᱡᱳᱞ ᱨᱮᱭᱟᱜ ᱚᱱᱟ ᱯᱟᱱᱟᱦᱤ ᱢᱮᱱᱟᱜᱼᱟ? ᱱᱚᱣᱟ ᱠᱚ ᱥᱟᱯᱟᱵ ᱟᱢ ᱢᱮᱱᱟᱜ ᱛᱟᱢᱟ ᱥᱮ ᱵᱟᱝ? ᱟᱫᱚ ᱢᱤᱫᱴᱮᱱ ᱩᱱᱤ ᱠᱚᱭ ᱯᱷᱳᱡᱽ, ᱢᱤᱫᱴᱮᱱ ᱥᱤᱯᱟᱹᱦᱤ ᱨᱮᱵᱚᱱ, ᱥᱮ ᱩᱱᱠᱩ ᱨᱟᱡᱟ ᱨᱮᱱ ᱥᱤᱯᱟᱹᱦᱤ ᱥᱮ ᱯᱟᱞᱴᱚᱱ ᱠᱚᱨᱮ ᱵᱚᱱ ᱟᱹᱨᱤ ᱵᱟᱸᱫᱮᱭᱟ, ᱪᱮᱫ ᱠᱚᱠᱚ ᱦᱚᱨᱚᱜᱟ? ᱵᱚᱦᱚᱜ ᱨᱮ ᱴᱩᱯᱨᱤ ᱠᱚ ᱦᱚᱨᱚᱜᱟ, ᱚᱱᱟ ᱢᱮᱫᱦᱟ ᱮᱥᱮᱫᱟᱜ ᱠᱚ ᱦᱚᱨᱚᱜᱟ, ᱛᱤᱨ ᱠᱚ ᱥᱟᱵᱟ, ᱱᱚᱝᱠᱟ ᱡᱟᱦᱟᱱᱟᱜ ᱠᱚ ᱢᱟᱜ ᱠᱚ ᱠᱷᱟᱡ ᱱᱚᱝᱠᱟ ᱛᱤᱨ ᱠᱚ ᱥᱟᱵ ᱠᱟᱜᱼᱟ, ᱟᱨ ᱟᱹᱰᱤ ᱢᱟᱨᱟᱝ ᱰᱷᱟᱞ ᱞᱮᱠᱟ ᱛᱟᱦᱮᱱᱟ ᱚᱱᱟ ᱫᱚ, ᱚᱱᱟ ᱨᱮᱠᱚ ᱢᱟᱜ ᱠᱚ ᱠᱷᱟᱡ ᱚᱱᱟᱜᱮ ᱞᱟᱦᱟ ᱜᱚᱫᱟ᱾ ᱛᱤ ᱨᱮ ᱛᱟᱨᱣᱟᱲᱤ ᱛᱟᱦᱮᱱᱟ ᱟᱨ ᱡᱟᱸᱜᱟ ᱨᱮ ᱯᱟᱱᱟᱦᱤ ᱛᱟᱦᱮᱱᱟ᱾ ᱟᱫᱚ ᱵᱟᱠᱚ ᱮᱴᱮᱠ ᱫᱟᱲᱮᱣᱟᱭᱟ ᱩᱱᱤ, ᱵᱟᱠᱚ ᱢᱟᱜ ᱫᱟᱲᱮᱣᱟᱭᱟ, ᱵᱟᱠᱚ ᱞᱮᱴᱮᱡ ᱫᱟᱲᱮᱣᱟᱭᱟ᱾ ᱛᱮᱦᱮᱧ ᱤᱥᱥᱚᱨᱟᱜ ᱱᱚᱣᱟ ᱫᱮᱵᱟ ᱥᱮᱵᱟ ᱨᱮᱫᱚ ᱪᱮᱫ? ᱦᱮᱞᱢᱮᱞ ᱡᱟᱹᱨᱩᱲ ᱠᱟᱱᱟ, ᱵᱤᱥᱣᱟᱹᱥ ᱡᱟᱹᱨᱩᱲ ᱠᱟᱱᱟ, ᱡᱟᱢᱟᱲ ᱠᱟᱱ ᱡᱤᱭᱚᱱ ᱡᱟᱹᱨᱩᱲ ᱠᱟᱱᱟ, ᱤᱥᱥᱚᱨᱟᱜ ᱠᱟᱛᱷᱟ ᱦᱩᱭᱩᱜ ᱡᱟᱹᱨᱩᱲ ᱠᱟᱱᱟ, ᱥᱚᱱᱚᱛ ᱟᱛᱢᱟ ᱨᱮᱭᱟᱜ ᱵᱚᱨᱫᱟᱱ ᱠᱚ ᱦᱩᱭᱩᱜ ᱡᱟᱹᱨᱩᱲ ᱠᱟᱱᱟ᱾ ᱱᱚᱣᱟ ᱠᱚ ᱡᱚᱛᱚ ᱟᱢᱟᱜ ᱡᱤᱭᱚᱱ ᱨᱮ ᱡᱩᱫᱤ ᱩᱯᱚᱥᱛᱷᱤᱛ ᱢᱮᱱᱟᱜ ᱠᱷᱟᱡ, ᱵᱚᱨᱛᱚᱢᱟᱱ ᱨᱮ ᱡᱩᱫᱤ ᱱᱤᱛᱚᱜ ᱢᱮᱱᱟᱜ ᱠᱷᱟᱡ, ᱟᱢ ᱫᱚ ᱩᱱᱤ ᱯᱷᱟᱹᱫ ᱞᱮᱠᱟ, ᱩᱱᱤ ᱯᱟᱞᱴᱚᱱ ᱥᱮᱱᱟ ᱞᱮᱠᱟ ᱟᱢ ᱫᱚ ᱛᱮᱭᱟᱨ ᱴᱷᱤᱠ ᱠᱟᱱᱟᱢ᱾ ᱟᱢ ᱨᱮᱫᱚ ᱚᱠᱚᱭ ᱦᱚᱸ ᱵᱟᱝ ᱮᱴᱮᱠ ᱫᱟᱲᱮᱭᱟᱜᱼᱟ, ᱟᱢ ᱨᱮ ᱵᱟᱹᱭᱨᱤ ᱥᱚᱭᱛᱟᱱ ᱵᱟᱭ ᱮᱴᱮᱠ ᱫᱟᱲᱮᱭᱟᱜᱼᱟ᱾ ᱟᱫᱚ ᱛᱮᱦᱮᱧ ᱱᱚᱣᱟ ᱠᱚ ᱠᱟᱛᱷᱟ ᱵᱩᱡᱷᱟᱹᱣ ᱨᱮᱭᱟᱜ ᱢᱮᱱᱟᱜᱼᱟ᱾ ᱱᱚᱣᱟ ᱫᱷᱟᱹᱨᱛᱤ ᱨᱮᱭᱟᱜ ᱥᱟᱹᱨᱤᱱ ᱛᱟᱨᱣᱟᱲᱤ ᱫᱚ ᱵᱟᱝ, ᱤᱥᱥᱚᱨᱟᱜ ᱠᱟᱛᱷᱟ ᱨᱮᱭᱟᱜ ᱛᱟᱨᱣᱟᱲᱤ, ᱦᱮᱞᱢᱮᱞ ᱨᱮᱭᱟᱜ ᱚᱱᱟ ᱦᱚᱨᱚᱜᱼᱟ, ᱫᱩᱞᱟᱹᱲ ᱨᱮᱭᱟᱜ ᱛᱮᱦᱮᱧ ᱚᱱᱟ ᱯᱟᱱᱟᱦᱤ, ᱛᱮᱦᱮᱧ ᱚᱱᱟ ᱢᱮᱞᱡᱩᱞ ᱟᱨ ᱤᱥᱥᱚᱨ ᱥᱚᱱᱚᱛ ᱡᱤᱣᱤ ᱨᱮᱭᱟᱜ ᱚᱱᱟ ᱠᱚ ᱡᱚᱛᱚ ᱥᱟᱯᱟᱵᱟᱜ ᱠᱚ ᱟᱵᱚᱨᱮ ᱦᱩᱭᱩᱜ ᱡᱟᱹᱨᱩᱲ ᱠᱟᱱᱟ᱾ ᱛᱚᱵᱮ ᱱᱚᱝᱠᱟ ᱥᱮᱡ ᱞᱮᱠᱟᱛᱮ ᱟᱵᱚ ᱫᱚ ᱩᱱᱤ ᱥᱚᱭᱛᱟᱱ ᱵᱚᱱ ᱞᱮᱴᱮᱡ ᱫᱟᱲᱮᱣᱟᱭᱟ᱾ ᱮᱱᱛᱮᱫ ᱫᱩᱞᱟᱹᱲᱤᱭᱟᱹ ᱵᱚᱭᱦᱟ ᱢᱤᱥᱨᱟ ᱠᱚ, ᱯᱩᱥᱴᱟᱹᱣ ᱛᱮ ᱛᱮᱦᱮᱧ ᱫᱚ ᱱᱚᱣᱟ ᱵᱟᱰᱟᱭᱟᱜ ᱠᱟᱱᱟ, ᱥᱚᱭᱛᱟᱱ ᱫᱚ ᱩᱱᱠᱩ ᱥᱮᱡ ᱜᱮᱭ ᱥᱩᱨᱩᱜᱼᱟ, ᱚᱠᱚᱭ ᱫᱚ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱚᱠᱚᱭ ᱫᱚ ᱡᱟᱭᱡᱩᱜᱽ ᱡᱤᱭᱚᱱ ᱥᱮᱫ ᱪᱟᱞᱟᱜ ᱥᱟᱱᱟᱭᱮᱫ ᱠᱚ, ᱩᱱᱠᱩ ᱥᱮᱫ ᱜᱮ ᱫᱩᱠ ᱫᱟᱹᱱᱫᱤ, ᱢᱩᱥᱠᱤᱞᱟᱜ ᱠᱚ, ᱠᱚᱥᱴᱚ ᱠᱚ, ᱵᱷᱟᱵᱽᱱᱟ ᱪᱤᱱᱛᱟᱹ ᱠᱚ ᱟᱹᱜᱩᱭᱟ᱾ ᱱᱚᱣᱟ ᱛᱮᱦᱮᱧ ᱟᱢ ᱯᱩᱥᱴᱟᱹᱣ ᱛᱮ ᱵᱟᱰᱟᱭ ᱠᱟᱜ ᱢᱮ᱾ ᱟᱫᱚ ᱟᱢ ᱡᱟᱦᱟᱸ ᱛᱤᱱᱟᱹᱜ ᱟᱹᱠᱤᱞ ᱵᱩᱫᱽᱫᱷᱤ ᱢᱮᱱᱟᱜ ᱛᱟᱢ, ᱟᱭᱢᱟ ᱰᱷᱮᱨᱮᱢ ᱯᱟᱲᱦᱟᱣ ᱠᱟᱜ, ᱚᱱᱟ ᱥᱮ ᱠᱳᱭ ᱢᱚᱛᱞᱚᱵ ᱫᱚ ᱵᱟᱹᱱᱩᱜᱼᱟ᱾ ᱛᱮᱦᱮᱧ ᱡᱩᱫᱤ ᱟᱢ ᱢᱚᱱᱮᱢ ᱟᱹᱪᱩᱨ ᱛᱟᱢ ᱠᱷᱟᱡ, ᱤᱥᱥᱚᱨ ᱟᱢᱮ ᱟᱛᱟᱝ ᱢᱮᱭᱟ᱾ ᱟᱨ ᱯᱟᱲᱦᱟᱣ ᱠᱟᱛᱮ ᱦᱚᱸ ᱡᱩᱫᱤ ᱟᱹᱰᱤ ᱵᱟᱹᱲᱤᱡ ᱠᱟᱹᱢᱤ ᱥᱮᱫ ᱟᱢᱮᱢ ᱪᱟᱞᱟᱜ ᱠᱟᱱ ᱠᱷᱟᱡ, ᱥᱚᱭᱛᱟᱱ ᱫᱚ ᱟᱢᱮ ᱦᱟᱛ ᱢᱮᱜᱮᱭᱟ᱾ ᱟᱫᱚ ᱡᱟᱦᱟᱸ ᱛᱤᱱ ᱢᱟᱨᱟᱝ ᱠᱤᱥᱟᱹᱬ ᱦᱚᱲ ᱠᱟᱱᱟᱢ, ᱟᱨ ᱡᱩᱫᱤ ᱵᱟᱹᱲᱤᱡ ᱠᱟᱹᱢᱤ ᱥᱮᱫ ᱮᱢ ᱪᱟᱞᱟᱜ ᱠᱟᱱ ᱠᱷᱟᱡ, ᱥᱚᱭᱛᱟᱱ ᱫᱚ ᱟᱢ ᱜᱮᱨ ᱢᱮ, ᱚᱨ ᱪᱟᱜᱟᱲ ᱢᱮ ᱞᱟᱹᱜᱤᱫ ᱪᱟᱦᱟᱵ ᱠᱟᱜ ᱟᱨᱮ ᱦᱟᱹᱱᱰᱨᱟᱹᱣ ᱵᱟᱲᱟᱭ ᱠᱟᱱᱟ᱾ ᱟᱨ ᱛᱮᱦᱮᱧ ᱡᱩᱫᱤ ᱟᱭᱢᱟ ᱯᱟᱲᱦᱟᱣ ᱠᱟᱛᱮ ᱦᱚᱸ, ᱥᱮ ᱡᱟᱦᱟᱸ ᱛᱤᱱᱟᱹᱜ ᱠᱤᱥᱟᱹᱬ ᱦᱚᱲ ᱠᱟᱱ ᱨᱮᱦᱚᱸᱢ, ᱥᱮ ᱡᱟᱦᱟᱸ ᱛᱤᱱᱟᱹᱜ ᱨᱮᱸᱜᱮᱡ ᱦᱚᱲ ᱠᱟᱱ ᱨᱮᱦᱚᱸᱢ, ᱡᱟᱦᱟᱸ ᱞᱮᱠᱟᱱ ᱯᱚᱨᱤᱥᱛᱷᱤᱛᱤ ᱨᱮᱜᱮ ᱢᱮᱱᱟᱜ, ᱟᱢᱟᱜ ᱢᱚᱱᱮᱢ ᱟᱹᱪᱩᱨᱮᱫ ᱠᱟᱱ ᱠᱷᱟᱡ, ᱤᱥᱥᱚᱨ ᱫᱚ ᱟᱢᱮ ᱟᱸᱜᱚᱪ ᱢᱮᱭᱟ᱾ ᱤᱥᱥᱚᱨ ᱫᱚ ᱟᱢᱟᱜ ᱠᱳᱣᱟᱞᱤᱯᱷᱤᱠᱮᱥᱚᱱ ᱠᱚ ᱵᱟᱭ ᱧᱮᱞᱟ᱾ ᱤᱥᱥᱚᱨ ᱫᱚ ᱟᱢ ᱠᱤᱥᱟᱹᱬ ᱜᱮᱭᱟ ᱥᱮ ᱨᱮᱸᱜᱮᱡ ᱜᱮᱭᱟᱢ, ᱚᱱᱟ ᱵᱟᱭ ᱧᱮᱞ ᱮᱫᱟ᱾ ᱤᱥᱥᱚᱨ ᱟᱢᱟᱜ ᱢᱚᱱᱮ ᱧᱮᱞ ᱮᱫᱟ᱾ ᱚᱱᱟᱛᱮ ᱩᱱᱤᱭᱟᱜ ᱡᱚᱛᱚ ᱚᱱᱟ ᱥᱟᱯᱟᱵ, ᱞᱟᱹᱲᱦᱟᱹᱭ ᱨᱮᱭᱟᱜ ᱚᱠᱟ ᱠᱚ ᱥᱟᱯᱟᱵ ᱤᱥᱥᱚᱨ ᱥᱮᱫ ᱠᱷᱚᱱ ᱵᱚᱱ ᱧᱟᱢᱮᱫ ᱠᱟᱱ, ᱚᱱᱟ ᱠᱚᱫᱚ ᱡᱚᱛᱚ ᱟᱯᱱᱟᱨ ᱠᱟᱜ ᱦᱩᱭᱩᱜᱼᱟ᱾ ᱟᱨ ᱱᱚᱝᱠᱟ ᱞᱮᱠᱟᱛᱮ ᱩᱱᱤ ᱵᱟᱹᱲᱤᱡ ᱡᱤᱣᱤ, ᱱᱚᱝᱠᱟ ᱞᱮᱠᱟᱛᱮ ᱩᱱᱤ ᱵᱟᱹᱲᱤᱡ ᱡᱤᱣᱤ ᱥᱚᱭᱛᱟᱱ ᱵᱷᱚᱭᱟᱱᱚᱠ ᱚᱠᱚᱭ ᱫᱚ ᱠᱟᱱᱟᱭ, ᱟᱹᱰᱤ ᱵᱚᱛᱚᱨᱟᱱᱤᱡ ᱚᱠᱚᱭ ᱫᱚ ᱠᱟᱱᱟᱭ, ᱩᱱᱤ ᱟᱢᱮᱢ ᱞᱮᱴᱮᱡ ᱫᱟᱲᱮᱣᱟᱭᱟ ᱟᱨ ᱟᱢ ᱴᱷᱮᱱ ᱠᱷᱚᱱᱮᱢ ᱞᱟᱜᱟ ᱫᱟᱲᱮᱣᱟᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱟᱜᱼᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱟᱢ ᱡᱟᱦᱟᱸᱭᱮ ᱥᱟᱱᱛᱷᱟᱣᱮᱫ ᱢᱮ ᱠᱷᱟᱡ, ᱡᱩᱫᱤ ᱨᱮᱸᱜᱮᱡ ᱛᱮᱛᱟᱝ ᱟᱢᱮ ᱥᱟᱱᱛᱷᱟᱣᱮᱫ ᱢᱮ ᱠᱷᱟᱡ, ᱡᱩᱫᱤ ᱟᱢ ᱨᱩᱣᱟᱹ ᱦᱟᱹᱥᱩ ᱟᱢᱮ ᱥᱟᱱᱛᱷᱟᱣᱮᱫ ᱢᱮ ᱠᱷᱟᱡ, ᱡᱩᱫᱤ ᱵᱷᱟᱵᱽᱱᱟ ᱪᱤᱱᱛᱟᱹ ᱟᱢᱮ ᱥᱟᱱᱛᱷᱟᱣᱮᱫ ᱢᱮ ᱠᱷᱟᱡ, ᱤᱥᱥᱚᱨᱟᱜ ᱠᱟᱛᱷᱟ ᱨᱮᱭᱟᱜ ᱢᱟ ᱛᱟᱨᱣᱟᱲᱤ ᱨᱟᱠᱟᱵ ᱢᱮ ᱟᱨ ᱩᱱᱤ ᱵᱟᱹᱭᱨᱤ ᱥᱚᱭᱛᱟᱱ ᱴᱷᱮᱡ ᱠᱷᱚᱡ ᱞᱟᱹᱲᱦᱟᱹᱭ ᱢᱮ᱾ ᱱᱚᱣᱟ ᱵᱟᱵᱚᱛ ᱨᱮ ᱯᱩᱥᱴᱟᱹᱣ ᱛᱮ ᱟᱢᱮᱢ ᱵᱟᱰᱟᱭ ᱠᱟᱜᱼᱟ᱾ ᱟᱞᱮᱭᱟᱜ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ᱾ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱟᱨ ᱡᱟᱣᱜᱮ ᱠᱚᱭᱡᱚᱝ ᱟᱨ ᱤᱥᱥᱚᱨᱟᱜ ᱫᱮᱣᱟ ᱥᱮᱣᱟ ᱦᱩᱭᱩᱜ ᱠᱟᱱᱟ᱾ ᱟᱫᱚ ᱟᱹᱰᱤ ᱩᱥᱟᱹᱨᱟ ᱵᱟᱰᱟᱭ ᱞᱟᱹᱜᱤᱫ, ᱟᱹᱰᱤ ᱩᱥᱟᱹᱨᱟ ᱵᱷᱤᱰᱤᱭᱳ ᱠᱚ ᱧᱟᱢ ᱞᱟᱹᱜᱤᱫ ᱢᱟ ᱥᱟᱵᱥᱠᱨᱟᱭᱤᱵ ᱠᱟᱜ ᱢᱮ, ᱡᱮᱢᱚᱱ ᱟᱢ ᱦᱚᱸ ᱤᱥᱥᱚᱨᱟᱜ ᱠᱟᱛᱷᱟᱢ ᱧᱟᱢ ᱟᱨ ᱟᱢᱟᱜ ᱡᱤᱭᱚᱱ ᱨᱮ, ᱟᱯᱮᱭᱟᱜ ᱜᱷᱟᱨᱚᱸᱡᱽ ᱨᱮ ᱨᱟᱹᱥᱠᱟᱹ ᱟᱨ ᱥᱩᱞᱩᱠ ᱦᱤᱡᱩᱜ᱾ ᱮᱱᱛᱮᱫ ᱛᱮᱦᱮᱧ ᱢᱟᱹᱥᱤ ᱯᱮ ᱟᱸᱜᱚᱪ ᱠᱮᱫᱮᱭᱟ, ᱮᱱᱛᱮᱫ ᱛᱮᱦᱮᱧ ᱟᱢ ᱤᱥᱥᱚᱨ ᱧᱟᱢ ᱥᱟᱱᱟᱭᱮᱫ ᱢᱮ ᱠᱟᱱᱟ, ᱟᱢ ᱦᱚᱸ ᱥᱟᱹᱨᱤ ᱤᱥᱥᱚᱨᱮᱢ ᱵᱟᱰᱟᱭᱮ᱾ ᱛᱮᱦᱮᱧ ᱟᱹᱰᱤ ᱟᱸᱥ ᱠᱟᱛᱮ ᱱᱚᱝᱠᱟᱱᱟᱜ ᱠᱟᱛᱷᱟ ᱠᱚ ᱛᱮᱦᱮᱧ ᱟᱢᱮᱢ ᱟᱸᱡᱚᱢ ᱮᱫᱟ᱾ ᱟᱹᱰᱤ ᱟᱸᱥ ᱠᱟᱛᱮ ᱛᱮᱦᱮᱧ ᱱᱚᱣᱟ ᱠᱚ ᱠᱟᱛᱷᱟ ᱟᱢᱮᱢ ᱟᱸᱡᱚᱢ ᱮᱫᱟ᱾ ᱟᱢᱟᱜ ᱟᱸᱥ ᱯᱩᱨᱟᱹᱜ ᱛᱟᱢᱟ᱾ ᱟᱢ ᱚᱠᱟ ᱛᱮᱦᱮᱧ ᱥᱮᱸᱫᱽᱨᱟ ᱥᱟᱱᱟᱭᱮᱫ ᱢᱮ, ᱚᱠᱟ ᱦᱟᱹᱵᱤᱡ ᱛᱤᱭᱟᱹᱜ ᱥᱟᱱᱟᱭᱮᱫ ᱢᱮ, ᱚᱱᱟ ᱠᱚᱫᱚ ᱟᱢᱮᱢ ᱧᱟᱢᱟ ᱟᱨ ᱚᱸᱰᱮ ᱦᱟᱹᱵᱤᱡ ᱟᱢᱮᱢ ᱛᱤᱭᱟᱹᱜᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱟᱯᱮ ᱠᱚ ᱡᱚᱛᱚ ᱜᱷᱟᱨᱚᱸᱡᱽ ᱨᱮ ᱨᱟᱹᱥᱠᱟᱹ ᱨᱮ ᱛᱟᱦᱮᱱ ᱯᱮ, ᱠᱚᱭ ᱡᱚᱝ ᱨᱮᱭᱟᱜ ᱡᱤᱭᱚᱱ ᱠᱷᱮᱢᱟᱣ ᱯᱮ᱾ ᱟᱨ ᱛᱮᱦᱮᱧ ᱱᱚᱣᱟ ᱵᱷᱤᱰᱤᱭᱳ ᱨᱮ ᱪᱮᱫ ᱠᱚᱢ ᱪᱮᱫ ᱠᱟᱜᱼᱟ, ᱚᱱᱠᱟ ᱟᱢᱟᱜ ᱡᱤᱭᱚᱱ ᱡᱩᱛ ᱥᱮᱫ ᱠᱩᱨᱩᱢᱩᱴᱩᱭ ᱢᱮ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱟᱨ ᱢᱤᱫ ᱫᱚᱢ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ᱾ ᱡᱟᱭ ᱢᱟᱹᱥᱤ ᱠᱤ᱾